कैमरामैन, जल्दी फोकस करो। कराइए ना, आज नहीं होगा तो कल एकदम विदाउट फेल कराइए। ᱥᱟᱱᱟᱢ ᱠᱚ ᱥᱟᱱᱛᱟᱲ ᱰᱤᱡᱤᱴᱟᱞ ᱜᱷᱟᱨᱚᱸᱡᱽ ᱭᱩᱴᱩᱵ ᱪᱮᱱᱮᱞ ᱯᱟᱦᱴᱟ ᱥᱮᱱ ᱠᱷᱚᱱ ᱥᱟᱹᱜᱩᱱ ᱡᱚᱦᱟᱨ᱾ ᱛᱚ ᱟᱹᱞᱤᱧ ᱜᱮ ᱪᱷᱟᱠᱩᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱦᱮᱱᱟᱜ ᱯᱮᱭᱟ, ᱢᱚᱡᱽ ᱜᱮ ᱦᱮᱱᱟᱜ ᱯᱮᱭᱟ᱾ ᱛᱚ ᱟᱹᱞᱤᱧ ᱦᱚᱸ ᱱᱟᱯᱟᱭ ᱜᱮ ᱦᱮᱱᱟᱜ ᱞᱤᱧᱟ ᱟᱨ ᱢᱚᱡᱽ ᱜᱮ ᱦᱮᱱᱟᱜ ᱞᱤᱧᱟ᱾ ᱛᱚ ᱱᱚᱣᱟ ᱵᱷᱤᱰᱤᱭᱳ ᱨᱮᱱᱟᱜ ᱛᱷᱟᱢᱵᱱᱮᱞ ᱨᱮᱯᱮ ᱵᱟᱰᱟᱭ ᱧᱟᱢ ᱠᱟᱜᱼᱟ ᱛᱮᱦᱮᱧ ᱫᱚ ᱪᱮᱫ ᱵᱤᱥᱚᱭ ᱛᱮ ᱵᱷᱤᱰᱤᱭᱳᱧ ᱟᱹᱜᱩ ᱟᱠᱟᱫᱼᱟ ᱥᱮ ᱪᱮᱫ ᱵᱤᱥᱚᱭ ᱛᱮ ᱵᱷᱤᱰᱤᱭᱳᱧ ᱵᱮᱱᱟᱣ ᱟᱠᱟᱫᱼᱟ᱾ ᱛᱚ ᱟᱞᱮ ᱟᱹᱛᱩ ᱫᱚ ᱦᱩᱭᱩᱜ ᱠᱟᱱᱟ ᱦᱟᱸᱜ ᱵᱚᱱᱜᱨᱟᱢ ᱟᱨ ᱴᱚᱞᱟ ᱫᱚ ᱦᱩᱭᱩᱜ ᱠᱟᱱᱟ ᱵᱮᱞᱵᱩᱨᱤᱭᱟᱹ᱾ ᱛᱚ ᱟᱞᱮ ᱟᱹᱛᱩ ᱛᱮ ᱦᱟᱸᱜ ᱯᱨᱚᱛᱷᱚᱢ ᱵᱟᱨ ᱥᱮ ᱦᱟᱸᱜ ᱯᱷᱟᱥᱴ ᱴᱟᱭᱤᱢ ᱦᱤᱡᱩᱜ ᱠᱟᱱᱟ, ᱢᱮᱱᱫᱚ ᱟᱞᱮ ᱱᱚᱣᱟ ᱵᱚᱦᱲᱟᱜᱩᱲᱟᱹ ᱵᱤᱫᱷᱟᱱ ᱥᱚᱵᱷᱟ ᱪᱷᱮᱛᱨᱚ ᱨᱤᱱᱤᱡ ᱵᱤᱫᱷᱟᱭᱚᱠ ᱜᱚᱢᱠᱮ ᱥᱚᱢᱤᱨ ᱢᱟᱦᱟᱱᱛᱤ ᱜᱚᱢᱠᱮ ᱛᱟᱹᱠᱤᱱ, ᱦᱮᱸ ᱥᱮ᱾ ᱛᱚ ᱩᱱᱠᱤᱱ ᱠᱤᱱ ᱦᱤᱡᱩᱜ ᱠᱟᱱᱟ᱾ ᱟᱨ ᱛᱚ ᱱᱤᱛᱚᱜ ᱟᱞᱮ ᱟᱹᱛᱩ ᱱᱤᱱᱟᱹᱜ ᱠᱷᱟᱨᱟᱯ ᱯᱚᱨᱤᱥᱛᱷᱤᱛᱤ ᱨᱮ ᱢᱮᱱᱟᱜᱼᱟ, ᱡᱟᱦᱟᱸ ᱞᱮᱠᱟ ᱡᱚᱢ ᱞᱟᱹᱜᱤᱫ ᱪᱟᱣᱞᱮ ᱫᱚᱨᱠᱟᱨ ᱥᱮ ᱫᱟᱠᱟ ᱫᱚᱨᱠᱟᱨ, ᱡᱚᱢ ᱞᱟᱹᱜᱤᱫ ᱪᱟᱣᱞᱮ ᱫᱚᱨᱠᱟᱨ ᱥᱮ ᱫᱟᱠᱟ ᱫᱚᱨᱠᱟᱨ, ᱚᱱᱠᱟᱜᱮ ᱪᱟᱞᱟᱜ ᱞᱟᱹᱜᱤᱫ ᱦᱚᱸ ᱰᱟᱦᱟᱨ ᱫᱚᱨᱠᱟᱨ᱾ ᱟᱨ ᱰᱟᱦᱟᱨ ᱱᱤᱛᱚᱜ ᱱᱚᱝᱠᱟ ᱠᱷᱟᱫ ᱠᱷᱟᱫ ᱞᱚᱥᱚᱫ ᱟᱠᱟᱱᱟ, ᱦᱤᱴᱱᱟᱹᱜ ᱞᱟᱛᱟᱨ ᱫᱚ ᱯᱩᱨᱟᱹ ᱞᱚᱥᱚᱫ, ᱢᱟᱱᱮ ᱡᱟᱦᱟᱸ ᱥᱮᱫ ᱮᱢ ᱪᱟᱞᱟᱜᱼᱟ ᱞᱚᱥᱚᱫ, ᱦᱮᱸ ᱥᱮ, ᱞᱚᱥᱚᱫ ᱟᱨ ᱞᱚᱥᱚᱫ ᱜᱮ᱾ ᱛᱚ ᱚᱱᱟᱜᱮ ᱜᱟᱹᱰᱤ ᱢᱚᱴᱚᱨ ᱴᱳᱴᱟᱞᱤ ᱵᱟᱝ ᱦᱤᱡᱩᱜ ᱠᱟᱱᱟ ᱥᱮ ᱵᱟᱝ ᱵᱚᱞᱚᱱ ᱠᱟᱱᱟ᱾ ᱟᱨ ᱥᱟᱶᱛᱮ ᱱᱚᱣᱟ ᱟᱵᱚᱣᱟᱜ ᱱᱚᱣᱟ ᱥᱟᱭᱠᱮᱞ ᱵᱚᱱ ᱢᱮᱛᱟᱜ ᱠᱟᱱᱟ ᱰᱩᱞᱩᱝ ᱜᱟᱹᱰᱤ, ᱟᱨ ᱵᱟᱝ ᱱᱚᱣᱟ ᱢᱚᱴᱚᱨ ᱥᱟᱭᱠᱮᱞ, ᱦᱮᱸ ᱥᱮ, ᱯᱮᱴᱨᱳᱞ ᱜᱟᱹᱰᱤ᱾ ᱛᱚ ᱱᱚᱣᱟ ᱦᱚᱸ ᱦᱤᱡᱩᱜ ᱥᱮᱱᱚᱜ ᱦᱚᱸ ᱟᱹᱰᱤ ᱢᱩᱥᱠᱤᱞ ᱠᱟᱱᱟ᱾ ᱟᱨ ᱯᱷᱳᱨ ᱣᱤᱞᱟᱨ ᱥᱮ ᱪᱟᱨ ᱪᱟᱠᱟ ᱠᱚᱢᱟ ᱴᱳᱴᱟᱞᱤ ᱵᱟᱝ ᱜᱮ᱾ ᱟᱨ ᱡᱚᱛᱚ ᱠᱷᱚᱱ ᱠᱚᱥᱴᱚ ᱫᱚ ᱱᱚᱣᱟ ᱠᱟᱱᱟ, ᱡᱟᱦᱟᱸ ᱡᱩᱫᱤ ᱟᱪᱟᱱᱚᱠ ᱱᱚᱣᱟ ᱟᱹᱛᱩ ᱨᱮ ᱡᱟᱦᱟᱸᱭ ᱨᱩᱣᱟᱹ ᱨᱟᱵᱟᱝᱚᱜᱼᱟ ᱥᱮ, ᱩᱱᱤ ᱞᱟᱹᱜᱤᱫ ᱮᱢᱵᱩᱞᱮᱱᱥ ᱦᱤᱡᱩᱜ ᱦᱚᱸ ᱟᱹᱰᱤ ᱫᱤᱠᱠᱟᱛ ᱨᱮᱱᱟᱜ ᱠᱟᱛᱷᱟ᱾ ᱢᱮᱱᱫᱚ ᱮᱢᱵᱩᱞᱮᱱᱥ ᱦᱚᱸ ᱵᱟᱠᱚ ᱵᱚᱞᱚ ᱥᱟᱢᱵᱟᱣ ᱫᱟᱲᱮᱭᱟᱜᱼᱟ ᱱᱚᱰᱮ᱾ ᱢᱮᱱᱫᱚ ᱟᱞᱮ ᱜᱮ ᱱᱤᱡᱮ ᱛᱮ ᱜᱚᱜ ᱤᱫᱤ ᱦᱩᱭᱩᱜ ᱛᱟᱞᱮᱭᱟ 2 ᱠᱤᱞᱳᱢᱤᱴᱟᱨ ᱥᱮ 3 ᱠᱤᱞᱳᱢᱤᱴᱟᱨ ᱦᱟᱱᱟ ᱢᱮᱱ ᱨᱳᱰ, ᱦᱮᱸ ᱥᱮ, ᱜᱚᱜ ᱠᱟᱛᱮ ᱯᱟᱨᱠᱚᱢ ᱨᱮ ᱢᱚᱲᱟ ᱞᱮᱠᱟ᱾ ᱛᱚᱵᱮ ᱮᱱᱟᱝ ᱩᱱᱤ ᱨᱩᱜᱤ ᱤᱱᱟᱹᱜ ᱮᱢᱟᱨᱡᱮᱱᱥᱤ ᱨᱮ ᱱᱚᱰᱮ ᱠᱷᱚᱱ ᱜᱚᱜ ᱤᱫᱤ ᱦᱚᱸᱛᱚ ᱢᱩᱥᱠᱤᱞᱟ᱾ ᱛᱚ ᱴᱷᱤᱠ ᱜᱮᱭᱟ, ᱛᱚ ᱡᱟᱦᱟᱸ ᱞᱮᱠᱟ ᱦᱟᱸᱜ ᱵᱤᱫᱷᱟᱭᱚᱠ ᱜᱚᱢᱠᱮ ᱛᱟᱹᱠᱤᱱ ᱥᱮᱴᱮᱨᱚᱜ ᱠᱟᱱᱟ ᱟᱨ ᱟᱞᱮᱭᱟᱜ ᱱᱚᱣᱟ ᱡᱟᱦᱟᱸ ᱛᱤᱱᱟᱹᱜ ᱥᱚᱢᱚᱥᱥᱟ ᱢᱮᱱᱟᱜᱼᱟ, ᱠᱚᱥᱴᱚ ᱢᱮᱱᱟᱜᱼᱟ, ᱥᱟᱱᱟᱢ ᱟᱹᱠᱤᱱ ᱞᱮ ᱫᱟᱭᱤᱛᱛᱚ ᱞᱮ ᱮᱢᱟ ᱠᱤᱱᱟ, ᱦᱮᱸ ᱥᱮ᱾ ᱟᱨ ᱞᱟᱦᱟ ᱛᱮᱦᱚᱸ ᱟᱭᱢᱟ ᱱᱩᱠᱩ ᱢᱩᱠᱷᱤᱭᱟᱹ ᱠᱚ ᱦᱩᱭᱩᱜ ᱟᱨ ᱣᱟᱨᱰ ᱢᱮᱢᱵᱟᱨ ᱟᱨ ᱵᱤᱰᱤᱳ ᱠᱚ ᱵᱞᱚᱠ ᱨᱮᱱ, ᱦᱮᱸ ᱥᱮ, ᱥᱟᱱᱟᱢ ᱠᱚᱴᱷᱮᱱ ᱜᱮ ᱟᱞᱮᱭᱟᱜ ᱱᱚᱣᱟ ᱯᱚᱨᱤᱥᱛᱷᱤᱛᱤ ᱨᱮᱱᱟᱜ ᱞᱮ ᱮᱯᱞᱤᱠᱮᱥᱚᱱ ᱞᱮ ᱮᱢᱟᱜ ᱠᱚ ᱛᱟᱦᱮᱸᱫ, ᱢᱮᱱᱠᱷᱟᱱ ᱩᱱᱠᱩ ᱫᱟᱨᱟᱭ ᱛᱮ ᱥᱚᱢᱵᱷᱚᱵ ᱵᱟᱝ ᱦᱩᱭ ᱞᱮᱱᱟ, ᱢᱮᱱᱫᱚ ᱵᱟᱠᱚ ᱵᱮᱱᱟᱣᱟᱫ ᱞᱮᱭᱟ᱾ ᱚᱱᱟ ᱠᱷᱟᱹᱛᱤᱨ ᱛᱮ ᱱᱩᱠᱩ ᱵᱤᱫᱷᱟᱭᱚᱠ ᱱᱤᱭᱟᱹ ᱫᱷᱟᱣ ᱫᱚ ᱟᱨ ᱩᱱᱤ ᱦᱚᱸ ᱮᱯᱞᱤᱠᱮᱥᱚᱱ ᱮᱢᱟᱫ ᱫᱮᱭᱟ᱾ ᱟᱫᱚ ᱞᱮ ᱢᱮᱛᱟᱭ ᱠᱟᱱᱟ, ᱟᱢ ᱛᱮ ᱠᱷᱩᱫ ᱧᱮᱞ ᱢᱮ, ᱟᱢᱟᱜ ᱢᱮᱫ ᱛᱮ, ᱵᱟᱨᱭᱟ ᱢᱮᱫ ᱛᱮ ᱧᱮᱞ ᱢᱮ, ᱟᱨ ᱟᱞᱮ ᱪᱮᱫ ᱞᱮᱠᱟ ᱯᱚᱡᱤᱥᱚᱱ ᱥᱮ ᱪᱮᱫ ᱞᱮᱠᱟ ᱯᱚᱨᱤᱥᱛᱷᱤᱛᱤ ᱨᱮ ᱢᱮᱱᱟᱜ ᱞᱮᱭᱟ, ᱤᱱᱟᱹ ᱯᱚᱨᱮ ᱟᱢ ᱛᱮ ᱟᱢᱮᱢ ᱞᱟᱹᱭᱟ ᱟᱢᱟᱜ ᱚᱯᱤᱱᱤᱭᱚᱱ ᱥᱮ᱾ ᱛᱚ ᱴᱷᱤᱠ ᱜᱮᱭᱟ, ᱚᱱᱟ ᱞᱟᱦᱟᱛᱮ ᱱᱚᱣᱟ ᱟᱞᱮ ᱟᱹᱛᱩ ᱡᱟᱦᱟᱸ ᱦᱩᱭᱩᱜ ᱠᱟᱱᱟ ᱵᱟᱱᱜᱨᱟᱢ, ᱛᱚ ᱱᱚᱣᱟ ᱤᱫᱤ ᱠᱟᱛᱮ ᱦᱚᱸ ᱢᱤᱫ ᱵᱟᱨ ᱠᱟᱛᱷᱟᱧ ᱞᱟᱹᱭᱮᱫ ᱛᱟᱵᱚᱱᱟ᱾ ᱛᱚ ᱡᱟᱦᱟᱸ ᱞᱮᱠᱟ ᱞᱟᱦᱟ ᱱᱚᱣᱟ ᱫᱚ ᱦᱟᱸᱜ ᱟᱵᱚ ᱡᱷᱟᱲᱠᱷᱚᱸᱰ ᱫᱤᱥᱚᱢ ᱢᱟ ᱵᱟᱝ ᱛᱟᱦᱮᱸ ᱠᱟᱱᱟ, ᱵᱤᱦᱟᱨ ᱛᱟᱦᱮᱸ ᱠᱟᱱᱟ ᱞᱟᱦᱟ ᱢᱟ, ᱦᱮᱸ ᱥᱮ᱾ ᱛᱚ ᱩᱱᱠᱩ ᱵᱤᱦᱟᱨᱤ ᱠᱚᱜᱮ ᱡᱟᱦᱟᱸ ᱞᱮᱠᱟ ᱱᱚᱣᱟ ᱵᱚᱱᱜᱨᱟᱢ ᱟᱹᱛᱩ ᱠᱚ ᱧᱩᱛᱩᱢ ᱠᱮᱜᱼᱟ, ᱛᱚ ᱦᱩᱭ ᱫᱟᱲᱮᱭᱟᱜᱼᱟ ᱩᱱᱟᱹᱜ ᱚᱠᱛᱚ ᱫᱚ ᱵᱤᱨ ᱛᱟᱦᱮᱸ ᱠᱟᱱᱟ᱾ ᱟᱨ ᱤᱧ ᱜᱚᱲᱚᱢ ᱦᱟᱲᱟᱢ ᱨᱮᱱ ᱡᱟᱦᱟᱸ ᱵᱚᱭᱮᱥ ᱦᱚᱲ ᱠᱚ ᱢᱮᱱᱟᱜ ᱠᱚᱣᱟ, ᱩᱱᱠᱩ ᱦᱚᱸᱠᱚ ᱞᱟᱹᱭ ᱜᱮᱭᱟ ᱡᱮ ᱱᱚᱣᱟ ᱟᱵᱚ ᱟᱹᱛᱩ ᱫᱚ ᱢᱟᱲᱟᱝ ᱫᱚ ᱯᱩᱨᱟᱹ ᱮᱠᱫᱚᱢ ᱵᱤᱨ ᱛᱟᱦᱮᱸ ᱠᱟᱱᱟ, ᱥᱟᱨᱡᱚᱢ ᱵᱤᱨ ᱛᱟᱦᱮᱸ ᱠᱟᱱᱟ, ᱯᱚᱴᱟᱥ ᱠᱚ, ᱦᱮᱱ ᱛᱷᱮᱱ ᱡᱟᱦᱟᱸ ᱛᱤᱱᱟᱹᱜ ᱵᱤᱨ ᱵᱩᱨᱩ ᱨᱮ ᱫᱟᱨᱮ ᱱᱟᱹᱲᱤᱜᱼᱟ, ᱥᱟᱱᱟᱢᱟᱜ ᱛᱟᱦᱮᱸ ᱠᱟᱱᱟ, ᱦᱮᱸ ᱥᱮ᱾ ᱟᱨ ᱱᱚᱰᱮ ᱫᱚ ᱟᱞᱮ ᱟᱹᱛᱩ ᱫᱚ ᱥᱟᱱᱟᱢ ᱥᱟᱱᱛᱟᱞ ᱜᱮ ᱢᱮᱱᱟᱜ ᱠᱚᱣᱟ, ᱢᱮᱱᱫᱚ ᱟᱫᱟᱨ ᱠᱟᱥᱴ ᱠᱚᱫᱚ, ᱮᱴᱟᱜ ᱡᱟᱹᱛᱤ ᱠᱚᱫᱚ ᱵᱟᱹᱪᱩᱜ ᱠᱚᱣᱟ, ᱥᱟᱱᱛᱟᱞ ᱜᱮ ᱢᱮᱱᱟᱜ ᱠᱚᱣᱟ᱾ ᱥᱮᱫᱟᱭ ᱱᱚᱣᱟ ᱟᱹᱛᱩ ᱵᱮᱱᱟᱣ ᱠᱷᱚᱱ ᱥᱟᱱᱛᱟᱞ ᱜᱮ ᱢᱮᱱᱟᱜ ᱠᱚᱣᱟ, ᱱᱤᱛᱚᱜ ᱦᱚᱸ ᱱᱚᱜᱼᱚᱭ ᱥᱟᱱᱛᱟᱲ ᱜᱮ ᱢᱮᱱᱟᱜ ᱠᱚᱣᱟ, ᱦᱮᱸ ᱥᱮ᱾ ᱱᱚᱰᱮ ᱫᱚ ᱮᱴᱟᱜ ᱡᱟᱹᱛᱤ ᱫᱚ ᱯᱟᱞᱮ ᱞᱟᱹᱭᱟᱠᱚ ᱮᱴᱟᱜ ᱡᱟᱹᱛᱤ ᱫᱚ ᱵᱟᱠᱚ ᱛᱟᱦᱮᱸ ᱫᱟᱲᱮᱭᱟᱜᱼᱟ, ᱦᱮᱸ ᱥᱮ᱾ ᱮᱴᱟᱜ ᱡᱟᱹᱛᱤ ᱫᱚ ᱵᱟᱠᱚ ᱛᱟᱦᱮᱸ ᱫᱟᱲᱮᱭᱟᱜᱼᱟ᱾ ᱵᱚᱸᱜᱟ ᱵᱩᱨᱩ ᱨᱮᱱᱟᱜ ᱱᱤᱱᱟᱹᱜ ᱯᱟᱹᱛᱭᱟᱹᱣ ᱢᱮᱱᱟᱜᱼᱟ ᱟᱨ ᱱᱤᱱᱟᱹᱜ ᱟᱠᱚᱣᱟᱜ ᱤᱭᱟᱹ ᱢᱮᱱᱟᱜ ᱛᱮ ᱮᱴᱟᱜ ᱡᱟᱹᱛᱤ ᱫᱚ ᱵᱟᱠᱚ ᱛᱟᱦᱮᱸ ᱫᱟᱲᱮᱭᱟᱜᱼᱟ᱾ ᱛᱚ ᱴᱷᱤᱠ ᱜᱮᱭᱟ, ᱚᱱᱟᱜᱮ᱾ ᱛᱚ ᱚᱱᱟᱜᱮᱧ ᱞᱟᱹᱭᱮᱫ ᱛᱟᱵᱚᱱᱟ, ᱡᱟᱦᱟᱸ ᱞᱮᱠᱟ ᱞᱟᱦᱟ ᱫᱚ ᱛᱟᱦᱮᱸ ᱠᱟᱱᱟ ᱵᱤᱨ ᱵᱩᱨᱩ ᱛᱮᱠᱚ ᱧᱩᱛᱩᱢ ᱞᱮᱫᱼᱟ ᱵᱚᱱᱜᱨᱟᱢ, ᱟᱨ ᱱᱤᱛᱚᱜ ᱫᱚ ᱢᱤᱫᱴᱟᱝ ᱜᱟᱱ ᱦᱚᱸ ᱵᱟᱝ ᱯᱮ ᱧᱮᱞ ᱧᱟᱢᱟ ᱥᱟᱨᱡᱚᱢ ᱫᱟᱨᱮ ᱥᱮ ᱱᱚᱣᱟ ᱟᱵᱚ ᱡᱟᱦᱟᱸ ᱯᱚᱴᱟᱥ ᱠᱚ ᱵᱤᱨ ᱵᱩᱨᱩ ᱨᱮᱱᱟᱜ ᱡᱟᱦᱟᱸ ᱛᱤᱱᱟᱹᱜ ᱫᱟᱨᱮ ᱱᱟᱹᱲᱤ ᱥᱮ ᱢᱤᱫᱴᱟᱝ ᱜᱟᱱ ᱦᱚᱸ ᱵᱟᱯᱮ ᱧᱮᱞ ᱧᱟᱢᱟ, ᱠᱷᱟᱹᱞᱤ ᱢᱟᱫ ᱫᱟᱨᱮ ᱢᱮᱱᱟᱜᱼᱟ ᱟᱨ ᱵᱟᱯᱞᱟ ᱫᱟᱨᱮ ᱢᱮᱱᱟᱜᱼᱟ, ᱚᱱᱟ ᱦᱚᱸ ᱚᱱᱟ ᱵᱟᱲᱜᱮ ᱥᱮᱫ ᱨᱮ᱾ ᱛᱚ ᱚᱱᱟᱜᱮ ᱟᱹᱰᱤ ᱟᱹᱛᱩ ᱥᱟᱶᱛᱮ ᱧᱩᱛᱩᱢ ᱨᱮᱱᱟᱜ ᱡᱟᱦᱟᱸ ᱢᱮᱱᱟᱜᱼᱟ, ᱚᱱᱟ ᱟᱹᱰᱤ ᱜᱮ ᱟᱞᱟᱜᱽ ᱟᱞᱟᱜᱟ, ᱦᱮᱸ ᱥᱮ᱾ ᱛᱚ ᱴᱷᱤᱠ ᱜᱮᱭᱟ, ᱱᱤᱛᱚᱜ ᱡᱟᱹᱥᱛᱤ ᱵᱟᱝ ᱵᱚᱠᱚᱲ ᱵᱚᱠᱚᱲ ᱠᱟᱛᱮᱫ, ᱵᱟᱝᱠᱷᱟᱱ ᱞᱟᱹᱭ ᱟᱹᱰᱤ ᱜᱟᱱᱮᱢ ᱵᱷᱟᱥᱚᱱᱮᱫ ᱛᱟᱵᱚᱱᱟ᱾ ᱛᱚ ᱴᱷᱤᱠ ᱜᱮᱭᱟ, ᱡᱟᱦᱟᱸ ᱠᱟᱛᱷᱟᱧ ᱞᱟᱹᱭᱮᱫ ᱛᱟᱦᱮᱱ, ᱵᱤᱫᱷᱟᱭᱚᱠ ᱜᱚᱢᱠᱮ ᱛᱟᱹᱠᱤᱱ ᱠᱤᱱ ᱥᱮᱴᱮᱨᱚᱜ ᱞᱟᱹᱜᱤᱫ, ᱛᱚ ᱩᱱᱠᱤᱱ ᱛᱟᱺᱜᱤ ᱛᱟᱲᱟᱜ ᱨᱮ ᱦᱟᱸᱜ ᱢᱮᱱᱟᱜ ᱞᱮᱭᱟ ᱥᱟᱱᱟᱢ ᱟᱹᱛᱩ ᱦᱚᱲ ᱠᱚᱜᱮ᱾ ᱟᱨ ᱛᱚ ᱴᱷᱤᱠ ᱜᱮᱭᱟ, ᱚᱱᱟ ᱞᱟᱦᱟᱧ ᱫᱮᱠᱷᱟᱣ ᱟᱯᱮ ᱛᱟᱵᱚᱱᱟ ᱱᱚᱣᱟ ᱟᱞᱮ ᱟᱹᱛᱩ ᱨᱮᱱᱟᱜ ᱡᱟᱦᱟᱸ ᱥᱚᱲᱚᱠ ᱢᱮᱱᱟᱜᱼᱟ ᱥᱮ ᱰᱟᱦᱟᱨ ᱢᱮᱱᱟᱜᱼᱟ, ᱚᱱᱟ ᱨᱮᱱᱟᱜ ᱯᱚᱡᱤᱥᱚᱱ ᱪᱮᱫ ᱞᱮᱠᱟ ᱟᱠᱟᱱᱟ, ᱟᱯᱮᱭᱟᱜ ᱢᱮᱫ ᱛᱮ ᱧᱮᱞ ᱛᱟᱵᱚᱱ ᱯᱮ ᱟᱨ ᱟᱯᱮ ᱦᱚᱸ ᱠᱚᱢᱮᱱᱴ ᱨᱮ ᱞᱟᱹᱭ ᱛᱟᱵᱚᱱ ᱯᱮ, ᱦᱮᱸ ᱥᱮ᱾ ᱛᱚ ᱠᱮᱢᱨᱟᱢᱮᱱ ᱡᱚᱞᱫᱤ ᱯᱷᱳᱠᱟᱥ ᱠᱚᱨᱚ᱾ ᱛᱚ ᱡᱟᱦᱟᱸ ᱞᱮᱠᱟ ᱯᱮ ᱧᱮᱞ ᱠᱮᱫ ᱛᱟᱵᱚᱱᱟ, ᱱᱚᱣᱟ ᱥᱚᱲᱚᱠ ᱯᱟᱞᱮ ᱟᱹᱰᱤ ᱜᱮ ᱱᱟᱯᱟᱭᱟ, ᱦᱮᱸ ᱥᱮ? ᱢᱮᱱᱫᱚ ᱢᱤᱫᱴᱟᱝ ᱨᱚ ᱡᱩᱫᱤ ᱟᱵᱚᱜᱼᱟᱭ, ᱩᱱᱤ ᱦᱚᱸ ᱪᱮᱠᱮᱡ ᱩᱛᱟᱹᱨᱚᱜᱼᱟ᱾ ᱛᱚ ᱱᱚᱜᱼᱚ ᱱᱚᱝᱠᱟ ᱯᱚᱨᱤᱥᱛᱷᱤᱛᱤ ᱨᱮ ᱢᱮᱱᱟᱜ ᱞᱮᱭᱟ᱾ ᱱᱚᱰᱮ ᱫᱚ ᱜᱟᱹᱰᱤ ᱠᱚᱫᱚ ᱥᱮ ᱚᱛ ᱛᱮᱫᱚ ᱵᱟᱝ ᱪᱟᱞᱟᱜᱼᱟ, ᱪᱚᱴ ᱪᱚᱴ ᱛᱮ ᱪᱟᱞᱟᱜᱼᱟ᱾ ᱛᱚ ᱟᱹᱰᱤ ᱜᱮ ᱯᱚᱨᱤᱥᱛᱷᱤᱛᱤ ᱠᱷᱟᱨᱟᱯ ᱨᱮ ᱢᱮᱱᱟᱜᱼᱟ, ᱟᱯᱮᱭᱟᱜ ᱢᱮᱫ ᱛᱮᱦᱚᱸ ᱯᱮ ᱧᱮᱞ ᱠᱮᱫ ᱛᱟᱵᱚᱱᱟ ᱱᱚᱣᱟ ᱥᱚᱲᱚᱠ᱾ ᱛᱚ ᱱᱤᱛᱚᱜ ᱟᱵᱚ ᱵᱤᱫᱷᱟᱭᱚᱠ ᱜᱚᱢᱠᱮ ᱥᱮᱴᱮᱨ ᱩᱛᱟᱹᱨ ᱟᱠᱟᱱᱟ᱾ ᱟᱨ ᱛᱚ ᱴᱷᱤᱠ ᱜᱮᱭᱟ, ᱩᱱᱤ ᱜᱮ ᱪᱮᱫ ᱦᱟᱸᱜ ᱮ ᱞᱟᱹᱭᱮᱜᱼᱟ, ᱟᱡᱛᱮ ᱟᱡᱟᱜ ᱢᱚᱪᱟ ᱛᱮᱵᱚᱱ ᱟᱸᱡᱚᱢᱟ, ᱪᱮᱫᱟᱜ ᱥᱮ ᱟᱡ ᱦᱚᱸ ᱠᱷᱩᱫ ᱜᱟᱹᱰᱤ ᱛᱮᱜᱮ ᱦᱮᱡ ᱠᱟᱛᱮ ᱱᱚᱰᱮ ᱦᱮᱡ ᱥᱮᱴᱮᱨ ᱟᱠᱟᱱᱟ᱾ ᱛᱚ ᱴᱷᱤᱠ ᱜᱮᱭᱟ, ᱩᱱᱤ ᱜᱮ ᱦᱟᱸᱜ ᱪᱮᱫ ᱮ ᱞᱟᱹᱭᱮᱜᱼᱟ, ᱚᱱᱟ ᱜᱮᱵᱚᱱ ᱟᱸᱡᱚᱢ ᱞᱮᱜᱮ᱾ तो कैमरामैन, जल्दी फोकस करो। कराइए ना, आज नहीं होगा तो कल एकदम विदाउट फेल कराइए। कल लेकिन आप एकदम विदाउट फेल कराइए। गुड़ाबंदा, गुड़ाबंदा, बड़ागुड़ा नहीं, गुड़ाबंदा पंचायत। हाँ, मैं भी आपको व्हाट्सएप भी करवा देते हैं। व्हाट्सएप कर दो। तो कल हो, आज नहीं तो कल हो जाएगा। হ্যাঁ, কথা হচ্ছে তখন বলবেন, এখন কোথায় বলবো? আরে ধুমকুড়িয়া ভবন কা কেউ করতেই খুঁজছে না, কঠিন ব্যাপার। 22টা ধুমকুড়িয়া ভবন এখন আসিছে, ই বলছে আমি করবো না, সে করুক, সে বলছে, এত করে আমার কাজ না নেই। এখন করবা দিয়ে আমার চাকরি লেগে গেল, সব বাকি রয়ে গেছে। অন্য লোককে দিলে আরো এইটা টেন্ডার হবে না, 24-এর উপরে হলে টেন্ডার হবে। ইয়ার পরে 24-এর উপরেই করে দিতে হবে, এটা তো আমার ᱛᱚ ᱡᱟᱦᱟᱸ ᱞᱮᱠᱟ ᱵᱤᱫᱷᱟᱭᱚᱠ ᱜᱚᱢᱠᱮ ᱛᱟᱹᱠᱤᱱ ᱠᱤᱱ ᱥᱮᱴᱮᱨ ᱞᱮᱱᱟ ᱟᱨ ᱟᱹᱠᱤᱱ ᱦᱚᱸᱠᱤᱱ ᱞᱟᱹᱭ ᱠᱮᱫ ᱜᱮᱭᱟ ᱡᱮ ᱟᱹᱰᱤ ᱡᱳᱨ ᱜᱮ ᱟᱯᱮ ᱫᱤᱠᱠᱚᱛ ᱨᱮ ᱢᱮᱱᱟᱜ ᱯᱮᱭᱟ᱾ ᱛᱚ ᱟᱞᱮ ᱦᱚᱸ ᱡᱟᱦᱟᱸ ᱞᱮᱠᱟ ᱠᱮᱴᱮᱡ ᱧᱚᱜ ᱞᱮ ᱢᱮᱛᱟᱜ ᱠᱤᱱᱟ ᱥᱮ, ᱟᱡ ᱦᱚᱸ ᱚᱱᱠᱟ ᱠᱮᱴᱮᱡ ᱧᱚᱜ ᱜᱮ ᱢᱮᱱ ᱨᱩᱣᱟᱹᱲ ᱠᱮᱜᱼᱟ ᱡᱮ ᱵᱟᱝᱟ ᱱᱤᱦᱟᱹᱛ ᱤᱧ ᱵᱮᱱᱟᱣ ᱟᱯᱮᱭᱟ, ᱟᱯᱮ ᱟᱹᱰᱤ ᱠᱷᱚᱱ ᱟᱹᱰᱤ ᱩᱥᱟᱹᱨᱟ᱾ ᱛᱚ ᱱᱤᱛᱚᱜ ᱢᱟ ᱦᱟᱸᱜ ᱡᱟᱹᱯᱩᱫ ᱥᱤᱡᱮᱱ ᱠᱟᱱᱟ, ᱛᱚ ᱦᱩᱭ ᱫᱟᱲᱮᱭᱟᱜᱼᱟ ᱟᱨᱦᱚᱸ ᱢᱤᱫ ᱪᱟᱸᱫᱳ ᱜᱟᱱ ᱥᱮ ᱢᱤᱫ ᱵᱚᱸᱜᱟ ᱜᱟᱱ ᱫᱚ ᱦᱟᱸᱜ ᱧᱮᱞ ᱦᱩᱭᱩᱜ ᱜᱮ ᱛᱟᱞᱮᱭᱟ ᱱᱚᱣᱟ ᱯᱚᱡᱤᱥᱚᱱ, ᱱᱚᱣᱟ ᱯᱚᱨᱤᱥᱛᱷᱤᱛᱤ ᱫᱚ, ᱦᱮᱸ ᱥᱮ᱾ ᱟᱨ ᱥᱟᱶᱛᱮ ᱱᱚᱣᱟ ᱟᱞᱮᱭᱟᱜ ᱡᱟᱦᱟᱸ ᱠᱞᱟᱵᱽ ᱢᱮᱱᱟᱜᱼᱟ, ᱵᱤᱫᱩ ᱪᱟᱸᱫᱟᱱ ᱨᱚᱢᱚᱡᱽ ᱢᱟᱨᱥᱟᱞ ᱜᱟᱶᱛᱟ ᱠᱞᱟᱵᱽ ᱵᱚᱱᱜᱨᱟᱢ, ᱛᱚ ᱱᱚᱰᱮ ᱦᱚᱸ ᱡᱟᱹᱱᱤᱡ ᱟᱞᱮᱭᱟᱜ ᱥᱟᱯᱟᱵ ᱢᱮᱱᱟᱜᱼᱟ ᱱᱚᱣᱟ ᱥᱟᱱᱛᱟᱞ ᱮᱱᱮᱡ ᱥᱮᱨᱮᱧ ᱨᱮᱱᱟᱜ, ᱦᱮᱸ ᱥᱮ᱾ ᱡᱟᱦᱟᱸ ᱞᱮᱠᱟ ᱱᱤᱛᱚᱜ ᱦᱤᱡᱩᱜ ᱠᱟᱱᱟ ᱱᱚᱣᱟ ᱫᱟᱸᱥᱟᱭ ᱮᱱᱮᱡ, ᱟᱨ ᱴᱟᱢᱟᱠ, ᱛᱩᱢᱫᱟᱜ, ᱪᱚᱲᱪᱚᱲᱤ, ᱜᱷᱚᱱᱴᱟ, ᱦᱮᱸ ᱥᱮ, ᱠᱮᱥᱤᱭᱳ, ᱛᱤᱨᱭᱳ, ᱵᱟᱱᱟᱢ, ᱥᱟᱱᱟᱢᱟᱜ ᱱᱚᱰᱮ ᱜᱮ ᱢᱮᱱᱟᱜ ᱛᱟᱞᱮᱭᱟ᱾ ᱟᱨ ᱥᱟᱶᱛᱮ ᱱᱚᱣᱟ ᱟᱵᱚ ᱮᱱᱮᱡ ᱥᱮᱨᱮᱧ ᱡᱟᱦᱟᱸ ᱛᱤᱱᱟᱹᱜ ᱜᱮ ᱢᱮᱱᱟᱜᱼᱟ, ᱵᱟᱦᱟ ᱦᱩᱭᱩᱜ, ᱫᱟᱸᱥᱟᱭ ᱦᱩᱭᱩᱜ, ᱵᱟᱦᱟ ᱢᱟ ᱚᱵᱚᱥᱥᱳᱭ ᱡᱚᱛᱚ ᱠᱚ ᱮᱱᱮᱡᱮᱜᱼᱟ ᱛᱚ ᱠᱟᱨᱟᱢ ᱦᱩᱭᱩᱜ, ᱫᱟᱸᱥᱟᱭ ᱦᱩᱭᱩᱜ, ᱟᱨ ᱫᱚᱝ ᱞᱟᱜᱽᱬᱮ ᱮᱱᱮᱡ ᱞᱟᱹᱜᱤᱫ ᱢᱟ ᱴᱟᱢᱟᱠ ᱛᱩᱢᱫᱟᱜ ᱢᱮᱱᱟᱜ ᱜᱮᱭᱟ, ᱥᱮ ᱯᱟᱛᱟ ᱮᱱᱮᱡ ᱞᱟᱹᱜᱤᱫ ᱢᱟ, ᱦᱮᱸ ᱥᱮ᱾ ᱛᱚ ᱥᱟᱱᱟᱢ ᱥᱟᱯᱟᱵ ᱱᱚᱰᱮ ᱜᱮ ᱢᱮᱱᱟᱜ ᱛᱟᱞᱮᱭᱟ᱾ ᱟᱨ ᱡᱩᱫᱤ ᱟᱞᱮᱭᱟᱜ ᱱᱚᱣᱟ ᱠᱞᱟᱵᱽ ᱨᱟᱹᱯᱩᱫᱚᱜᱼᱟ, ᱫᱷᱟᱥᱠᱟᱜᱼᱟ, ᱦᱮᱸ ᱥᱮ, ᱛᱚ ᱫᱷᱟᱥᱠᱟᱣ ᱢᱮᱱ ᱫᱚ ᱱᱤᱛᱚᱜ ᱫᱚ ᱠᱮᱪᱟᱜ ᱤᱭᱟᱹ ᱠᱟᱱᱟ, ᱠᱮᱪᱟᱜ ᱫᱚ ᱢᱟ ᱪᱮᱫ ᱠᱚ ᱞᱟᱹᱭᱟ, ᱫᱮᱠᱷᱟᱣ ᱟᱯᱮ ᱠᱟᱱ ᱛᱟᱦᱮᱱ ᱚᱱᱟ ᱵᱷᱤᱰᱤᱭᱳ ᱨᱮ ᱧᱮᱞ ᱛᱟᱵᱚᱱ ᱯᱮ, ᱱᱚᱜᱼᱚ ᱱᱚᱝᱠᱟ ᱠᱟᱱᱟ, ᱦᱮᱸ ᱥᱮ᱾ ᱢᱮᱱᱫᱚ ᱵᱟᱝ ᱞᱟᱹᱭᱟᱹᱜᱚᱜᱼᱟ, ᱱᱤᱛᱚᱜ ᱡᱟᱹᱯᱩᱫ ᱥᱤᱡᱚᱱ ᱱᱚᱣᱟ ᱠᱟᱱᱟ ᱥᱮ, ᱫᱷᱟᱥᱠᱟᱣ ᱦᱚᱸ ᱫᱟᱲᱮᱭᱟᱜᱼᱟ᱾ ᱛᱚ ᱴᱷᱤᱠ ᱜᱮᱭᱟ, ᱚᱱᱟ ᱜᱮᱞᱮ ᱢᱮᱛᱟᱭ ᱠᱟᱱᱟ, ᱟᱢ ᱡᱟᱦᱟᱸ ᱞᱮᱠᱟ ᱥᱚᱲᱚᱠ ᱵᱮᱱᱟᱣ ᱟᱞᱮ ᱢᱮ, ᱟᱨ ᱚᱱᱟ ᱥᱟᱶᱛᱮ ᱱᱚᱣᱟ ᱠᱞᱟᱵᱽ ᱦᱚᱸ ᱵᱮᱱᱟᱣ ᱟᱞᱮ ᱢᱮ, ᱦᱮᱸ ᱥᱮ᱾ ᱵᱟᱥ ᱱᱤᱭᱟᱹ ᱜᱮ ᱟᱞᱮ ᱟᱹᱛᱩ ᱵᱚᱱᱜᱨᱟᱢ ᱟᱹᱛᱩ ᱨᱮᱱᱟᱜ ᱢᱤᱫᱴᱟᱝ ᱛᱟᱦᱮᱱ ᱠᱟᱱᱟ᱾ ᱟᱫᱚᱞᱮ ᱴᱷᱤᱠ ᱜᱮᱭᱟ, ᱵᱮᱱᱟᱣ ᱯᱮᱭᱟᱹᱧ᱾ ᱟᱨ ᱯᱷᱟᱥᱴ ᱴᱟᱭᱤᱢ ᱦᱤᱡᱩᱜ ᱠᱟᱱᱟ ᱱᱚᱣᱟ ᱟᱹᱛᱩ ᱛᱮ᱾ ᱟᱫᱚ ᱡᱟᱦᱟᱸ ᱞᱮᱠᱟ ᱢᱮᱛᱟᱭ ᱠᱟᱱ ᱛᱟᱦᱮᱸᱞᱮ ᱡᱮ ᱵᱟᱝᱟ, ᱵᱷᱳᱴ ᱠᱚ ᱡᱚᱦᱚᱜ ᱫᱚ ᱯᱨᱚᱛᱮᱠ ᱦᱚᱲ ᱠᱚ ᱦᱤᱡᱩᱜᱼᱟ, ᱟᱨ ᱢᱤᱫ ᱫᱷᱟᱣ ᱠᱚ ᱫᱟᱲᱮ ᱞᱮᱱᱠᱷᱟᱱ ᱴᱳᱴᱟᱞ ᱟᱫᱚ ᱪᱤᱞᱤ ᱦᱚᱸ ᱵᱟᱭ ᱠᱚᱭᱚᱜ ᱢᱮᱭᱟ᱾ ᱟᱫᱚ ᱞᱟᱹᱭᱟ, "ᱵᱟᱝᱟ, ᱤᱧ ᱫᱚ ᱯᱨᱚᱛᱷᱚᱢ ᱵᱟᱨ ᱱᱚᱣᱟ ᱟᱹᱛᱩᱧ ᱟᱸᱡᱚᱢᱮᱜᱼᱟ ᱟᱨᱤᱧ ᱦᱮᱡ ᱟᱠᱟᱱᱟ", ᱦᱮᱸ ᱥᱮ᱾ ᱟᱫᱚ ᱞᱟᱹᱭᱟ, "ᱴᱷᱤᱠ ᱜᱮᱭᱟ ᱛᱚᱵᱮ, ᱪᱮᱫ ᱦᱚᱸ ᱵᱟᱝᱟ", ᱦᱮᱸ ᱥᱮ᱾ ᱛᱚ ᱴᱷᱤᱠ ᱜᱮᱭᱟ, ᱡᱟᱹᱥᱛᱤ ᱵᱷᱤᱰᱤᱭᱳ ᱵᱟᱝ ᱵᱚᱠᱚᱲ ᱵᱚᱠᱚᱲ ᱠᱟᱛᱮᱫ ᱛᱮᱦᱮᱧᱟᱜ ᱵᱷᱤᱰᱤᱭᱳ ᱫᱚ ᱱᱚᱰᱮ ᱵᱚᱱ ᱢᱩᱪᱟᱹᱫᱮᱜᱼᱟ᱾ ᱟᱨ ᱪᱮᱱᱮᱞ ᱨᱮ ᱡᱟᱦᱟᱸ ᱛᱤᱱᱟᱹᱜ ᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱥᱟᱱᱟᱢ ᱠᱚ ᱛᱟᱦᱮᱱ ᱠᱟᱱᱟ ᱯᱟᱥᱴᱟ ᱥᱮᱱ ᱠᱷᱚᱱ ᱢᱩᱪᱟᱹᱫ᱾